ᱰᱨᱟᱭ ᱯᱷᱨᱩᱴᱥ ᱫᱚᱵᱚᱱ ᱥᱮᱯᱟᱨᱮᱴ ᱞᱟᱹᱜᱤᱫ ᱱᱚᱣᱟ ᱠᱚᱣᱴᱳ ᱠᱷᱚᱱ ᱵᱚᱱ ᱚᱰᱚᱠ ᱠᱮᱫᱟ᱾ ᱰᱨᱟᱭ ᱯᱷᱨᱩᱴ ᱫᱚ ᱫᱚᱢᱮ ᱫᱟᱢ ᱵᱟᱡᱟᱨ ᱨᱮ, ᱜᱩᱱ ᱦᱚᱸ ᱢᱮᱱᱟᱜᱼᱟ, ᱟᱹᱰᱤ ᱩᱯᱚᱠᱟᱨᱤ ᱜᱮᱭᱟ, ᱚᱱᱟᱛᱮ ᱡᱚᱢ ᱦᱚᱸ ᱫᱚᱨᱠᱟᱨ᱾ ᱦᱚᱸᱜᱼᱚᱭ ᱚᱱᱠᱟ ᱨᱟᱱ ᱠᱚ ᱞᱟᱜᱟᱣ ᱠᱟᱣᱫᱟ ᱯᱮᱠᱮᱴ ᱨᱮ, ᱠᱚᱣᱴᱳ ᱠᱷᱚᱱ ᱵᱚᱱ ᱚᱰᱚᱠ ᱠᱮᱫᱟ᱾ ᱟᱨ ᱱᱤᱛᱚᱜ ᱫᱚ ᱢᱤᱫᱴᱟᱝ ᱢᱤᱫᱴᱟᱝ ᱵᱚᱱ ᱵᱟᱪᱷᱟᱣ ᱚᱰᱚᱠᱟ, ᱡᱚᱛᱚ ᱵᱚᱱ ᱵᱷᱟᱜᱟ᱾ ᱱᱚᱣᱟ ᱠᱚ ᱡᱚᱢ ᱞᱮᱠᱷᱟᱱ ᱨᱳᱜᱽ ᱯᱨᱚᱛᱤᱨᱳᱫᱷ ᱠᱷᱚᱢᱚᱛᱟ ᱦᱚᱸ ᱵᱟᱹᱲᱛᱤᱜ ᱛᱟᱵᱚᱱᱟ᱾ ᱠᱤᱪᱷᱩ ᱠᱤᱪᱷᱩ ᱱᱤᱭᱩᱴᱨᱤᱭᱮᱱᱴᱥ ᱨᱮᱱᱟᱜ ᱚᱵᱷᱟᱵᱽ ᱢᱮᱱᱟᱜ ᱛᱟᱵᱚᱱ ᱜᱮᱭᱟ ᱟᱵᱚᱣᱟᱜ ᱦᱚᱲᱢᱚ ᱨᱮ, ᱱᱚᱣᱟ ᱠᱚ ᱡᱚᱢ ᱞᱮᱠᱷᱟᱡ ᱚᱱᱟ ᱠᱚ ᱯᱩᱨᱚᱱᱚᱜᱼᱟ᱾ ᱡᱚᱛᱚ ᱠᱷᱚᱱ ᱵᱷᱟᱞᱮᱭᱟ ᱧᱤᱫᱟᱹ ᱵᱚᱱ ᱞᱚᱦᱚᱫ ᱫᱚᱦᱚ ᱠᱟᱜ ᱠᱷᱟᱡ ᱟᱨ ᱥᱮᱛᱟᱜ ᱵᱮᱲᱟ ᱚᱱᱟ ᱟᱨᱚ ᱢᱚᱡᱽ ᱛᱮ ᱟᱹᱨᱩᱵ ᱥᱟᱯᱷᱟ ᱠᱟᱛᱮ ᱵᱚᱱ ᱡᱚᱢ ᱞᱮᱠᱷᱟᱱ ᱚᱱᱟᱜᱮ ᱡᱚᱛᱚ ᱠᱷᱚᱱ ᱵᱮᱥᱴᱼᱟ᱾ ᱛᱚᱵᱮ ᱜᱤᱫᱽᱨᱟᱹ ᱠᱚ ᱵᱟᱠᱚ ᱡᱚᱢ ᱞᱟᱹᱜᱤᱫᱚᱜᱼᱟ, ᱚᱱᱟ ᱦᱚᱛᱮᱡ ᱛᱮ ᱱᱚᱣᱟ ᱰᱨᱟᱭ ᱯᱷᱨᱩᱴ ᱫᱚ ᱚᱱᱱᱚ ᱨᱚᱠᱚᱢ ᱠᱟᱛᱮ ᱵᱚᱱ ᱠᱷᱟᱣᱟᱣ ᱫᱟᱲᱮᱭᱟᱠᱚ ᱠᱷᱟᱱ, ᱡᱮᱢᱚᱱ ᱱᱚᱣᱟ ᱨᱮᱱᱟᱜ ᱞᱟᱰᱰᱩ ᱵᱚᱱ ᱵᱮᱱᱟᱣ ᱫᱟᱲᱮᱭᱟᱜᱼᱟ᱾ ᱚᱱᱠᱟ ᱠᱟᱛᱮ ᱠᱷᱟᱣᱟᱣ ᱫᱟᱲᱮᱭᱟᱠᱚ ᱠᱷᱟᱱ ᱠᱤ ᱡᱚᱛᱚ ᱦᱚᱲ ᱜᱮᱵᱚᱱ ᱡᱚᱢ ᱫᱟᱲᱮᱭᱟᱜᱼᱟ, ᱞᱟᱹᱴᱩ ᱦᱚᱲ, ᱥᱮᱬᱟ ᱦᱚᱲ, ᱜᱤᱫᱽᱨᱟᱹ, ᱦᱟᱲᱟᱢ, ᱵᱩᱰᱷᱤ, ᱢᱤᱫᱴᱟᱝ ᱠᱟᱛᱮ ᱨᱳᱡᱽ ᱡᱚᱢ ᱞᱮᱠᱷᱟᱡ ᱜᱮ ᱚᱱᱟᱜᱮ ᱨᱟᱱ ᱞᱮᱠᱟᱭ ᱠᱟᱡᱟ᱾ ᱟᱨ ᱞᱚᱦᱚᱫ ᱠᱟᱛᱮ ᱵᱚᱱ ᱡᱚᱢ ᱠᱷᱟᱱ, ᱱᱚᱣᱟ ᱠᱷᱟᱱ ᱯᱩᱱᱭᱟ ᱫᱟᱱᱟ ᱠᱤ ᱱᱚᱣᱟᱴᱟᱜ ᱠᱷᱚᱱ ᱢᱚᱬᱮ ᱜᱚᱴᱮᱡ ᱫᱟᱱᱟ, ᱯᱮᱭᱟ ᱯᱩᱱᱭᱟ ᱠᱟᱛᱮ ᱡᱚᱛᱚ ᱫᱟᱱᱟ ᱜᱮ ᱞᱚᱦᱚᱫ ᱠᱟᱛᱮ ᱵᱟᱹᱴᱤ ᱦᱚᱯᱚᱱ ᱨᱮᱵᱚᱱ ᱞᱚᱦᱚᱫ ᱫᱟᱲᱮᱭᱟᱜᱼᱟ ᱟᱨ ᱥᱮᱛᱟᱜ ᱨᱮ ᱵᱮᱨᱮᱫ ᱠᱟᱛᱮ ᱚᱱᱟ ᱵᱚᱱ ᱡᱚᱢᱟ᱾ ᱟᱨ ᱞᱟᱹᱰᱩ ᱠᱟᱛᱮ ᱵᱚᱱ ᱡᱚᱢ ᱫᱟᱲᱮᱭᱟᱜ ᱠᱷᱟᱱ ᱱᱚᱣᱟ ᱫᱚ ᱢᱤᱫᱴᱟᱝ ᱥᱩᱜᱟᱨ ᱯᱷᱨᱤ ᱞᱟᱹᱰᱩ ᱦᱩᱭᱱᱟ, ᱥᱩᱜᱟᱨ ᱯᱮᱥᱮᱱᱴ ᱦᱚᱸᱠᱚ ᱡᱚᱢ ᱫᱟᱲᱮᱭᱟᱜᱼᱟ᱾ ᱱᱚᱣᱟ ᱰᱨᱟᱭ ᱯᱷᱨᱩᱴᱥ ᱠᱚ ᱡᱟᱦᱟᱸ ᱧᱮᱞᱚᱜ ᱠᱟᱱᱟ, ᱱᱚᱣᱟ ᱠᱚ ᱟᱛᱮ ᱦᱚᱸ ᱞᱟᱹᱰᱩ ᱵᱮᱱᱟᱣ ᱜᱟᱱᱚᱜᱼᱟ᱾ ᱟᱨ ᱡᱩᱫᱤ ᱢᱚᱱᱮ ᱠᱷᱟᱱ ᱫᱚ ᱟᱨᱚ ᱠᱤᱪᱷᱩᱢ ᱮᱰ ᱫᱟᱲᱮᱭᱟᱜᱼᱟ, ᱡᱮᱢᱚᱱ ᱱᱟᱨᱠᱮᱞ, ᱪᱷᱟᱛᱩ, ᱢᱟᱠᱷᱟᱱᱟ, ᱚᱱᱟ ᱠᱚᱦᱚᱸ ᱮᱰ ᱜᱟᱱᱚᱜᱼᱟ᱾ ᱛᱟᱦᱚᱞᱮ ᱠᱷᱟᱱ ᱟᱨᱚ ᱛᱷᱚᱲᱟ ᱥᱟᱸᱜᱮ ᱧᱚᱜᱚᱜᱼᱟ, ᱵᱮᱥᱤ ᱧᱚᱜᱚᱜᱼᱟ᱾ ᱞᱟᱹᱰᱩ ᱵᱮᱱᱟᱣ ᱠᱟᱛᱮ ᱦᱚᱸ ᱟᱭᱢᱟ ᱫᱤᱱ ᱫᱷᱚᱨᱮ ᱫᱚᱦᱚ ᱫᱚᱦᱚ ᱛᱮᱵᱚᱱ ᱡᱚᱢ ᱫᱟᱲᱮᱭᱟᱜᱼᱟ᱾ ᱡᱚᱛᱚ ᱦᱚᱲ ᱜᱮᱵᱚᱱ ᱵᱟᱰᱟᱭᱟ, ᱛᱚᱵᱮ ᱠᱤᱪᱷᱩ ᱚᱞᱚᱥᱚᱛᱟ ᱠᱚ ᱠᱟᱴᱟᱣ ᱠᱟᱛᱮ ᱱᱚᱣᱟ ᱠᱚᱵᱚᱱ ᱠᱚᱨᱟᱣ ᱫᱟᱲᱮᱭᱟᱜ ᱠᱷᱟᱡ, ᱟᱵᱚᱨᱮᱱ ᱜᱤᱫᱟᱹᱨ ᱯᱤᱫᱟᱹᱨ ᱠᱚᱵᱚᱱ ᱡᱚᱢ ᱦᱚᱪᱚ ᱫᱟᱲᱮᱭᱟᱠᱚᱣᱟ, ᱠᱤ ᱚᱲᱟᱜ ᱦᱚᱲ ᱥᱟᱱᱟᱢ ᱦᱚᱲ ᱜᱮᱵᱚᱱ ᱡᱚᱢ ᱫᱟᱲᱮᱭᱟᱜᱼᱟ᱾ ᱡᱟᱦᱟᱸ ᱞᱟᱸᱜᱟ ᱛᱷᱟᱠᱟ ᱠᱚ ᱵᱩᱡᱩᱜᱼᱟ, ᱠᱤ ᱡᱟᱦᱟᱸ ᱱᱤᱭᱩᱴᱨᱤᱭᱮᱱᱴᱥ ᱨᱮᱱᱟᱜ ᱚᱵᱷᱟᱵᱽ ᱢᱮᱱᱟᱜᱼᱟ, ᱚᱱᱟ ᱠᱚ ᱯᱩᱨᱚᱱᱚᱜᱼᱟ᱾ ᱱᱚᱣᱟ ᱵᱷᱤᱰᱤᱭᱳ ᱡᱩᱫᱤ ᱯᱮ ᱠᱩᱥᱤ ᱟᱠᱟᱣᱫᱟ, ᱞᱟᱭᱤᱠ ᱟᱨ ᱥᱮᱭᱟᱨ ᱛᱟᱵᱚᱱ ᱯᱮ᱾